ᱥᱮᱯᱟᱨᱮᱴ ᱥᱟᱱᱛᱟᱞᱤ ᱵᱳᱨᱰ ᱦᱩᱭᱩᱜ ᱢᱟ, ᱛᱚᱵᱮ ᱠᱷᱟᱱ ᱜᱮ ᱥᱮ ᱱᱩᱠᱩ ᱠᱩᱲᱵᱤ ᱠᱚ ᱥᱮ ᱠᱩᱲᱢᱟᱞᱤ ᱠᱚ ᱱᱩᱠᱩ ᱟᱵᱚ ᱦᱤᱡᱩᱜ ᱠᱟᱱ ᱮᱯᱨᱤᱞ 5 ᱛᱟᱹᱨᱤᱠᱷ ᱚᱱᱟ ᱞᱟᱹᱜᱤᱫ ᱛᱮ ᱩᱱᱠᱩ ᱵᱚᱱᱫ ᱮᱫᱟ ᱠᱚ, ᱡᱟᱛᱮ ᱟᱞᱮ ᱮᱥᱴᱤ ᱨᱮᱠᱚ ᱥᱟᱹᱢᱤᱞ ᱞᱮ ᱢᱟ᱾ ᱟᱨ ᱧᱮᱞ ᱟᱠᱟᱱᱟ ᱯᱩᱨᱩᱞᱤᱭᱟᱹ ᱟᱭᱴᱤ ᱨᱮ ᱱᱩᱠᱩ ᱡᱩᱫᱤ ᱠᱚ ᱵᱚᱞᱚᱜᱼᱟ, ᱱᱩᱠᱩ ᱠᱩᱲᱵᱤ ᱥᱚᱢᱯᱨᱚᱫᱟᱭ, ᱛᱟᱦᱚᱞᱮ ᱟᱵᱚ ᱥᱟᱱᱛᱟᱲ ᱫᱚ ᱚᱠᱟ ᱥᱮᱫ ᱪᱚᱵᱚᱱ ᱟᱫ ᱪᱟᱵᱟᱜᱼᱟ᱾ ᱱᱩᱠᱩ ᱜᱩᱞᱜᱩᱞᱤᱭᱟᱹ ᱞᱮᱠᱟ ᱟᱵᱚ ᱢᱟᱱᱮ ᱠᱳᱱᱳ ᱢᱟᱱᱮ ᱱᱤᱥᱟᱹᱱᱟ ᱜᱮ ᱵᱟᱵᱚᱱ, ᱛᱟᱭᱚᱢ ᱛᱟᱭᱚᱢ ᱛᱮᱠᱚ ᱜᱚᱭᱚᱱ ᱵᱟᱲᱟᱭᱮᱫ ᱠᱟᱱᱟ, ᱩᱱᱠᱩ ᱪᱤᱠᱟᱹ ᱛᱮᱠᱚ ᱟᱹᱫᱤᱵᱟᱹᱥᱤ ᱫᱟᱲᱮᱭᱟᱜᱼᱟ? ᱱᱩᱠᱩ ᱫᱚ ᱟᱵᱚ ᱛᱤᱥ ᱦᱚᱸ ᱵᱟᱵᱚᱱ ᱵᱚᱞᱚ ᱦᱚᱪᱚ᱾ ᱱᱚᱰᱮ ᱵᱚᱱ ᱧᱟᱢ ᱠᱟᱫᱮᱭᱟ ᱥᱟᱱᱛᱟᱞᱤ ᱴᱤᱪᱟᱨ ᱮᱥᱳᱥᱤᱭᱮᱥᱚᱱ ᱨᱮᱱ ᱯᱩᱨᱩᱞᱤᱭᱟᱹ ᱡᱮᱞᱟ ᱨᱮᱱ ᱥᱚᱵᱷᱟᱯᱚᱛᱤ ᱥᱚᱛᱨᱩᱜᱷᱚᱱ ᱜᱚᱢᱠᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱚ, ᱱᱚᱜᱼᱚᱭ ᱡᱮ ᱦᱚᱞᱟ ᱜᱮ ᱦᱟᱸᱜ ᱮᱭᱤᱪ ᱮᱥ ᱯᱚᱨᱤᱠᱠᱷᱟ ᱢᱩᱪᱟᱹᱫ ᱟᱠᱟᱱᱟ, ᱢᱮᱱᱠᱷᱟᱱ ᱦᱟᱦᱟᱲᱟᱜ ᱢᱤᱫᱴᱟᱝ ᱧᱮᱞ ᱮᱱᱟ ᱱᱤᱭᱟᱹ ᱵᱟᱨᱟᱜ ᱯᱚᱨᱤᱠᱠᱷᱟ ᱨᱮ, ᱡᱮ ᱥᱟᱱᱛᱟᱲᱤ ᱢᱤᱰᱤᱭᱟᱢ ᱡᱟᱦᱟᱸ ᱯᱚᱨᱤᱠᱠᱷᱟ ᱦᱩᱭᱮᱱ, ᱚᱱᱟ ᱨᱮ ᱡᱟᱦᱟᱸ ᱠᱚᱥᱪᱟᱱ ᱛᱟᱦᱮᱸ ᱠᱟᱱ ᱚᱞᱪᱤᱠᱤ ᱛᱮ ᱦᱩᱭ ᱨᱮᱱᱟᱜ ᱠᱟᱛᱷᱟ, ᱚᱱᱟ ᱵᱟᱝ ᱦᱩᱭ ᱞᱮᱱᱟ᱾ ᱚᱱᱟ ᱵᱟᱨᱮᱛᱮ ᱪᱮᱫ ᱮᱢ ᱞᱟᱹᱭ ᱛᱟᱵᱚᱱᱟ? ᱦᱮᱸ, ᱱᱚᱜᱼᱚᱭ ᱡᱮ ᱟᱵᱚ ᱦᱚᱞᱟ ᱜᱮ ᱢᱩᱪᱟᱹᱫ ᱮᱱ ᱡᱟᱦᱟᱸ ᱟᱵᱚᱣᱟᱜ ᱮᱭᱤᱪ ᱮᱥ ᱯᱚᱨᱤᱠᱠᱷᱟ, ᱚᱱᱟᱨᱮ ᱵᱟᱝᱞᱟ ᱥᱟᱶ ᱥᱟᱶᱛᱮ, ᱵᱟᱝᱞᱟ ᱢᱤᱰᱤᱭᱟᱢ ᱥᱟᱶ ᱥᱟᱶᱛᱮ ᱟᱵᱚ ᱥᱟᱱᱛᱟᱲᱤ ᱢᱤᱰᱤᱭᱟᱢ ᱦᱚᱸ ᱛᱟᱦᱮᱸ ᱠᱟᱱᱟ᱾ ᱦᱳᱭ᱾ ᱟᱫᱚ ᱚᱱᱠᱟᱜᱮ ᱟᱵᱚ ᱛᱟᱢᱟᱢ ᱯᱚᱥᱪᱤᱢ ᱵᱚᱝᱜᱚ ᱨᱮ ᱯᱨᱚᱛᱤᱴᱤ ᱟᱵᱚ ᱯᱮᱭᱟ ᱯᱩᱱᱭᱟ ᱡᱮᱞᱟ ᱨᱮ ᱱᱚᱣᱟ ᱮᱭᱤᱪ ᱮᱥ ᱛᱮ ᱥᱟᱱᱛᱟᱲᱤ ᱢᱤᱰᱤᱭᱟᱢ ᱛᱮᱠᱚ ᱮᱢ ᱠᱮᱫ ᱛᱟᱵᱚᱱᱟ᱾ ᱟᱫᱚ ᱢᱟᱱᱮ ᱡᱟᱦᱟᱸ ᱧᱮᱞ ᱮᱱᱟ ᱢᱟᱦᱫᱮᱨ ᱦᱤᱞᱳᱜ, ᱟᱫᱚ ᱚᱱᱟᱨᱮ ᱧᱮᱞ ᱮᱱᱟ ᱟᱵᱚᱨᱮᱱ ᱡᱟᱦᱟᱸᱭ ᱠᱚᱢᱯᱤᱭᱩᱴᱟᱨ ᱥᱟᱭᱮᱱᱥ ᱯᱚᱨᱤᱠᱠᱷᱟ ᱛᱟᱦᱮᱸ ᱞᱮᱱ ᱛᱟᱠᱚᱣᱟ ᱟᱨ ᱯᱚᱨᱤᱵᱮᱥ ᱵᱤᱫᱽᱫᱟ, ᱟᱫᱚ ᱱᱚᱣᱟ ᱨᱮ ᱚᱱᱟ ᱥᱟᱱᱛᱟᱲᱤ ᱢᱤᱰᱤᱭᱟᱢ, ᱥᱟᱱᱛᱟᱲᱤ ᱚᱞᱪᱤᱠᱤ ᱛᱮ ᱵᱟᱝ ᱦᱮᱡ ᱠᱟᱛᱮ ᱚᱱᱟ ᱫᱚ ᱵᱟᱝᱞᱟ ᱪᱤᱠᱤ ᱛᱮ ᱦᱮᱡ ᱮᱱᱟ᱾ ᱚᱱᱟᱛᱮ ᱟᱵᱚᱨᱮᱱ ᱡᱟᱦᱟᱸᱭ ᱠᱚ ᱜᱤᱫᱽᱨᱟᱹ ᱵᱟᱹᱵᱩ ᱢᱟᱹᱭ ᱠᱚ ᱵᱤᱱᱤᱰ ᱠᱚ ᱫᱩᱲᱩᱵ ᱞᱮᱱᱟ, ᱩᱱᱠᱩ ᱫᱚ ᱵᱟᱝᱞᱟ ᱵᱟᱠᱚ ᱵᱩᱡᱽ ᱫᱟᱲᱮᱭᱟᱜ ᱠᱟᱱᱟ, ᱚᱱᱟᱛᱮ ᱩᱱᱠᱩ ᱵᱟᱠᱚ ᱵᱩᱡᱽ ᱫᱟᱲᱮᱭᱟᱜ ᱠᱟᱱᱟ᱾ ᱟᱫᱚ ᱚᱱᱟᱛᱮ ᱟᱵᱚ ᱵᱚᱱ ᱵᱟᱲᱟᱭᱟ ᱚᱱᱟ ᱯᱚᱥᱪᱤᱢ ᱢᱮᱫᱽᱱᱤᱯᱩᱨ ᱨᱮᱱᱟᱜ ᱚᱱᱟ ᱡᱟᱦᱟᱸ ᱱᱮᱜᱩᱲᱥᱤᱱᱤ ᱦᱟᱭ ᱥᱠᱩᱞ ᱨᱮᱱ 16ᱴᱤ ᱜᱤᱫᱽᱨᱟᱹ, ᱩᱱᱠᱩ ᱚᱱᱟ ᱡᱟᱦᱟᱸ ᱫᱚ ᱧᱟᱢ ᱠᱮᱫ ᱛᱮᱠᱚ ᱚᱱᱟ ᱛᱮᱠᱚ ᱵᱤᱨᱩᱫ ᱠᱮᱫᱟ ᱟᱨ ᱥᱟᱫᱟ ᱠᱷᱟᱛᱟ ᱠᱚ ᱡᱚᱢᱟ ᱠᱮᱫᱟ᱾ ᱪᱮᱫᱟᱜ ᱥᱮ ᱩᱱᱠᱩ ᱫᱚ ᱥᱟᱱᱛᱟᱲᱤ ᱢᱤᱰᱤᱭᱟᱢ ᱨᱮᱱ ᱠᱟᱱᱟ ᱠᱚ ᱟᱨ ᱩᱱᱠᱩ ᱫᱚ ᱢᱟᱱᱮ ᱵᱟᱝᱞᱟ ᱢᱤᱰᱤᱭᱟᱢ ᱛᱮ ᱠᱚᱥᱪᱟᱱ ᱠᱚ ᱧᱟᱢ ᱠᱮᱫᱟ᱾ ᱚᱱᱟ ᱦᱚᱛᱮᱡ ᱛᱮ ᱩᱱᱠᱩ ᱵᱤᱨᱩᱫ ᱠᱚ ᱡᱟᱜᱟᱣ ᱠᱟᱫᱟ᱾ ᱟᱞᱮ ᱦᱚᱸ ᱱᱚᱣᱟ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱠᱷᱚᱱ ᱟᱞᱮ ᱥᱟᱭ ᱥᱟᱭ ᱥᱟᱨᱦᱟᱣ ᱞᱮ ᱮᱢᱟ ᱠᱚ ᱠᱟᱱᱟ, ᱡᱮᱦᱮᱛᱩ ᱠᱚ ᱵᱤᱨᱩᱫ ᱟᱠᱟᱫᱟ᱾ ᱠᱟᱨᱚᱱ ᱦᱤᱡᱩᱜ ᱠᱟᱱ ᱫᱤᱱ ᱨᱮ ᱡᱟᱦᱟᱸᱭ ᱟᱨᱚ ᱟᱵᱚᱨᱮᱱ ᱥᱟᱱᱛᱟᱲᱤ ᱢᱤᱰᱤᱭᱟᱢ ᱠᱚ ᱮᱢᱟ, ᱩᱱᱠᱩ ᱞᱟᱹᱜᱤᱫ ᱱᱟᱯᱟᱭ ᱦᱚᱨ ᱰᱟᱦᱟᱨ ᱠᱚ ᱵᱮᱱᱟᱣ ᱨᱮᱱᱟᱜ ᱠᱚ ᱨᱟᱥᱛᱟ ᱠᱚ ᱛᱚᱸᱜᱤ ᱤᱫᱤᱭᱮᱫᱟ᱾ ᱟᱨ ᱟᱨ ᱟᱞᱮ ᱴᱤᱪᱟᱨ ᱮᱥᱳᱥᱤᱭᱮᱥᱚᱱ ᱯᱟᱦᱴᱟ ᱠᱷᱚᱱ ᱦᱚᱸ ᱱᱚᱝᱠᱟ ᱞᱮ ᱫᱟᱹᱵᱤᱭᱮᱫᱟ, ᱡᱮᱦᱮᱛᱩ ᱵᱟᱝᱞᱟ ᱵᱳᱨᱰ ᱠᱷᱚᱱ ᱟᱵᱚᱣᱟᱜ ᱥᱟᱱᱛᱟᱲᱤ ᱢᱤᱰᱤᱭᱟᱢ ᱪᱟᱹᱞᱩᱜ ᱠᱟᱱᱟ, ᱟᱫᱚ ᱵᱳᱨᱰ ᱠᱷᱚᱱ ᱪᱟᱹᱞᱩ ᱛᱮ ᱥᱟᱱᱛᱟᱲᱤ ᱢᱤᱰᱤᱭᱟᱢ ᱨᱮᱱᱟᱜ ᱡᱟᱦᱟᱸ ᱟᱵᱚᱣᱟᱜ ᱠᱟᱹᱢᱤ ᱠᱟᱹᱥᱱᱤ ᱠᱚ, ᱚᱱᱠᱟ ᱵᱟᱝᱞᱟ ᱢᱤᱰᱤᱭᱟᱢ ᱨᱮᱱᱟᱜ ᱜᱮ ᱵᱟᱠᱚ ᱧᱮᱞ ᱫᱟᱲᱮᱭᱟᱜ ᱠᱟᱱᱟ, ᱛᱚ ᱟᱵᱚ ᱥᱟᱱᱛᱟᱲᱤ ᱢᱤᱰᱤᱭᱟᱢ ᱪᱤᱠᱟᱹᱛᱮ? ᱚᱱᱟ ᱦᱚᱛᱮᱡ ᱛᱮ ᱰᱤᱢᱟᱱᱰ ᱦᱩᱭᱩᱜ ᱠᱟᱱᱟ, ᱮᱵᱟᱨ ᱥᱮᱯᱟᱨᱮᱴ ᱥᱟᱱᱛᱟᱲᱤ ᱵᱳᱨᱰ ᱦᱩᱭᱩᱜ ᱢᱟ, ᱛᱚᱵᱮ ᱠᱷᱟᱱ ᱜᱮ ᱟᱵᱚᱣᱟᱜ ᱢᱟᱫᱽᱫᱷᱚᱢᱤᱠ ᱥᱮ HS ᱯᱚᱨᱤᱠᱠᱷᱟ ᱨᱮ ᱡᱟᱦᱟᱸ ᱥᱟᱱᱛᱟᱲᱤ ᱢᱤᱰᱤᱭᱟᱢ ᱠᱚ ᱦᱩᱭᱩᱜ ᱠᱟᱱᱟ, ᱡᱟᱦᱟᱸ ᱵᱷᱩᱞ ᱵᱷᱨᱟᱱᱛᱤ ᱦᱩᱭᱩᱜ ᱠᱟᱱᱟ, ᱟᱵᱚ ᱪᱤᱠᱤ ᱵᱟᱫ ᱠᱟᱛᱮᱫ ᱥᱟᱱᱛᱟᱲᱤ ᱢᱤᱰᱤᱭᱟᱢ, ᱥᱟᱱᱛᱟᱲᱤ ᱛᱮ, ᱢᱟᱱᱮ ᱵᱟᱝᱞᱟ ᱛᱮ ᱠᱚᱥᱪᱮᱱ ᱦᱤᱡᱩᱜ ᱠᱟᱱᱟ, ᱚᱱᱟ ᱠᱚ ᱥᱟᱱᱟᱢ ᱜᱮ ᱮᱠᱵᱟᱨᱮ ᱪᱟᱵᱟ ᱩᱛᱟᱹᱨᱚᱜᱼᱟ᱾ ᱮᱠᱵᱟᱨᱮ ᱱᱟᱯᱟᱭ ᱴᱷᱟᱢ ᱴᱷᱟᱢ ᱟᱵᱚᱣᱟᱜ ᱥᱤᱠᱠᱷᱟ ᱵᱮᱵᱚᱥᱛᱷᱟ ᱮᱠᱵᱟᱨ ᱯᱚᱥᱪᱤᱢ ᱵᱚᱝᱜᱚ ᱨᱮ ᱪᱟᱞᱟᱜᱼᱟ᱾ ᱱᱚᱣᱟ ᱜᱮ ᱟᱞᱮ ᱯᱚᱥᱪᱤᱢ ᱵᱚᱝᱜᱚ ᱥᱚᱨᱠᱟᱨ ᱴᱷᱮᱱ ᱞᱮ ᱱᱮᱦᱚᱨᱚᱜᱼᱟ, ᱡᱟᱛᱮ ᱚᱛᱤ ᱛᱟᱲᱟᱛᱟᱲᱤ ᱟᱞᱮ ᱱᱚᱣᱟ ᱥᱮᱯᱟᱨᱮᱴ ᱵᱳᱨᱰ, ᱥᱟᱱᱛᱟᱲᱤ ᱵᱳᱨᱰ ᱮᱢᱟ ᱞᱮᱯᱮ, ᱛᱚᱵᱮ ᱠᱷᱟᱱ ᱜᱮ ᱱᱚᱣᱟ ᱡᱟᱦᱟᱸ ᱛᱤᱱᱟᱹᱜ ᱮᱴᱠᱮᱴᱚᱬᱮ ᱟᱹᱰᱤ ᱪᱟᱬ ᱥᱚᱞᱦᱮᱜᱼᱟ᱾ ᱚᱱᱟ ᱢᱟ ᱯᱚᱥᱪᱤᱢ ᱵᱟᱝᱞᱟ ᱨᱮᱱᱟᱜ ᱠᱟᱛᱷᱟ ᱵᱚᱱ ᱵᱩᱡᱽ ᱠᱮᱫᱟ, ᱢᱮᱱᱠᱷᱟᱱ ᱦᱟᱞᱮ ᱜᱮ ᱚᱱᱟ ᱜᱮ ᱧᱮᱞ ᱟᱠᱟᱱᱟ ᱡᱮ ᱡᱷᱟᱲᱠᱷᱚᱸᱰ ᱨᱮ ᱡᱟᱦᱟᱸᱭ ᱥᱤᱯᱤ ᱥᱤᱝ, ᱵᱤᱡᱮᱯᱤ ᱵᱤᱫᱷᱟᱭᱚᱠ, ᱩᱱᱤ ᱚᱞᱪᱤᱠᱤ ᱵᱤᱨᱳᱫᱷ ᱨᱮ ᱟᱨᱠᱤ ᱡᱟᱦᱟᱸᱭ ᱠᱚᱢᱮᱱᱴ ᱥᱮ ᱢᱚᱱᱛᱚᱵᱵᱚ ᱠᱟᱫᱟ, ᱱᱚᱣᱟ ᱵᱟᱨᱮᱛᱮ ᱟᱨᱚ ᱪᱮᱫ ᱮᱢ ᱞᱟᱹᱭᱟ? ᱦᱮᱸ, ᱱᱚᱜᱼᱚ ᱱᱚᱣᱟ ᱵᱚᱱ ᱧᱮᱞ ᱟᱠᱟᱫᱟ ᱟᱵᱚ ᱵᱷᱟᱨᱚᱛ ᱡᱟᱠᱟᱛ ᱵᱷᱤᱛᱟᱹᱨ ᱨᱮ ᱡᱟᱦᱟᱸ ᱟᱹᱫᱤᱵᱟᱹᱥᱤ ᱠᱚ ᱥᱴᱮᱴ ᱫᱚ ᱦᱩᱭᱩᱜ ᱠᱟᱱᱟ ᱟᱵᱚᱣᱟᱜ ᱡᱷᱟᱲᱠᱷᱚᱸᱰ ᱯᱚᱱᱚᱛ᱾ ᱚᱱᱟᱜᱮ ᱧᱩᱢ ᱦᱟᱞᱟᱝ ᱠᱟᱫᱟ ᱠᱚ ᱥᱟᱱᱟᱢ ᱦᱚᱲ ᱠᱚ, ᱤᱛᱤᱦᱟᱥ ᱨᱮᱦᱚᱸ ᱚᱞ ᱢᱮᱱᱟᱜᱼᱟ᱾ ᱮᱱᱛᱮ ᱨᱮᱦᱚᱸ ᱟᱵᱚ ᱛᱮᱦᱮᱧ ᱚᱱᱟ ᱟᱹᱫᱤᱵᱟᱹᱥᱤ ᱡᱟᱦᱟᱸ ᱥᱴᱮᱴ ᱨᱮ, ᱚᱸᱰᱮ ᱟᱵᱚᱣᱟᱜ ᱚᱞᱪᱤᱠᱤ ᱟᱨ ᱥᱟᱱᱛᱟᱞᱤ ᱵᱷᱟᱥᱟᱛᱮ ᱡᱟᱦᱟᱸ ᱱᱚᱣᱟ ᱪᱟᱞᱟᱣᱮᱱ, ᱢᱟᱱᱮ, 11 ᱨᱮᱱᱟᱜ ᱵᱟᱡᱮᱴ, ᱚᱱᱟ ᱥᱟᱱᱛᱟᱲᱤ ᱪᱤᱠᱤ ᱛᱮᱠᱚ ᱚᱞ ᱯᱟᱥᱱᱟᱣ ᱠᱮᱫᱟ ᱴᱤᱵᱷᱤ ᱨᱮ, ᱯᱚᱛᱨᱤᱠᱟ ᱨᱮ᱾ ᱟᱫᱚ ᱱᱚᱣᱟ ᱡᱟᱦᱟᱸ ᱵᱤᱫᱷᱟᱱ ᱥᱚᱵᱷᱟ ᱵᱷᱤᱛᱟᱹᱨ ᱨᱮᱜᱮ ᱩᱱᱤ ᱥᱤᱯᱤ ᱥᱤᱝ, ᱵᱤᱡᱮᱯᱤ ᱨᱮᱱ ᱵᱤᱫᱷᱟᱭᱚᱠ, ᱩᱱᱤ ᱵᱤᱨᱳᱫᱷ ᱠᱮᱫᱟ, ᱢᱮᱱᱫᱟᱭ ᱱᱚᱣᱟ ᱫᱚ ᱪᱮᱫ ᱩᱞᱩᱞ ᱡᱩᱞᱩᱞ ᱵᱷᱟᱥᱟ ᱠᱟᱱᱟ, ᱪᱮᱫ ᱪᱤᱠᱤ ᱛᱮᱠᱚ ᱚᱞ ᱠᱮᱫᱟ, ᱱᱚᱝᱠᱟᱱᱟᱜ ᱪᱤᱠᱤ ᱫᱚ ᱱᱚᱰᱮ ᱵᱟᱝ ᱪᱟᱞᱟᱜᱼᱟ᱾ ᱛᱚᱵᱮ ᱟᱞᱮᱭᱟᱜ ᱱᱚᱰᱮ ᱯᱩᱨᱩᱞᱤᱭᱟᱹ ᱡᱮ ᱱᱚᱣᱟ ᱴᱤᱪᱟᱨ ᱮᱥᱳᱥᱤᱭᱮᱥᱚᱱ ᱠᱷᱚᱱ ᱟᱞᱮ ᱞᱮ ᱜᱟᱞᱢᱟᱨᱟᱣᱮᱫᱼᱟ, ᱥᱮ ᱱᱚᱰᱮ ᱠᱷᱚᱱ ᱰᱤᱢᱟᱱᱰ ᱞᱮ ᱫᱚᱦᱚᱭᱮᱫᱼᱟ, ᱠᱟᱨᱚᱱ ᱡᱟᱦᱟᱸ ᱱᱚᱰᱮ ᱥᱟᱱᱛᱟᱲᱤ ᱪᱤᱠᱤ ᱟᱨ ᱥᱟᱱᱛᱟᱲᱤ ᱵᱷᱟᱥᱟ ᱵᱟᱝ ᱪᱟᱹᱞᱩᱜᱼᱟ, ᱡᱟᱦᱟᱸᱭ ᱠᱚᱠᱚ ᱵᱤᱨᱳᱫᱷ ᱮᱫᱟ, ᱩᱱᱠᱩ ᱚᱱᱟ ᱥᱴᱮᱴ ᱨᱮ ᱵᱟᱠᱚ ᱛᱟᱦᱮᱱ ᱢᱟ, ᱩᱱᱠᱩ ᱮᱴᱟᱜ ᱡᱟᱭᱜᱟ ᱠᱚ ᱪᱟᱞᱟᱜ ᱢᱟ, ᱠᱟᱨᱚᱱ ᱱᱚᱰᱮ ᱫᱚ ᱥᱟᱱᱛᱟᱲ ᱟᱹᱫᱤᱵᱟᱹᱥᱤ ᱵᱷᱟᱥᱟ ᱪᱷᱟᱲᱟ ᱪᱮᱫ ᱜᱮ ᱵᱟᱝ ᱪᱟᱞᱟᱜᱼᱟ᱾ ᱱᱚᱣᱟ ᱟᱞᱮᱭᱟᱜ ᱰᱤᱢᱟᱱᱰ ᱠᱟᱱᱟ, ᱱᱚᱣᱟ ᱜᱮ ᱦᱩᱭᱩᱜ ᱩᱪᱤᱛ᱾ ᱟᱞᱮ ᱱᱚᱣᱟ ᱞᱮ ᱱᱚᱰᱮ ᱠᱷᱚᱱ ᱞᱮ ᱰᱤᱢᱟᱱᱰ ᱞᱮ ᱫᱚᱦᱚᱭᱮᱫᱟ᱾ ᱡᱟᱦᱟᱸ ᱞᱮᱠᱟ 31 ᱛᱟᱹᱨᱤᱠᱷ ᱢᱤᱫᱴᱟᱝ ᱢᱤᱫ ᱢᱟᱨᱟᱝ ᱦᱩᱞᱥᱟᱹᱭ ᱡᱚᱢᱟᱞᱟ, ᱡᱟᱦᱟᱸ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱜᱚᱴᱟ ᱥᱚᱝᱜᱚᱴᱷᱚᱱ ᱠᱚ ᱟᱛᱮᱫ 31 ᱛᱟᱹᱨᱤᱠᱷ RSK football ᱢᱚᱭᱫᱟᱱ, ᱡᱟᱦᱟᱸ ᱯᱩᱨᱩᱞᱤᱭᱟᱹ ᱥᱤᱢᱩᱞᱤᱭᱟᱹ ᱨᱮ ᱦᱩᱭ ᱞᱟᱹᱜᱤᱫᱚᱜ ᱠᱟᱱᱟ, ᱱᱚᱣᱟ ᱵᱟᱠᱷᱨᱟ ᱫᱤᱥᱚᱢ ᱦᱚᱲ ᱪᱮᱫ ᱮᱢ ᱢᱮᱛᱟ ᱠᱚᱣᱟ? ᱦᱮᱸ, ᱡᱮ ᱯᱚᱨᱤᱢᱟᱱ ᱟᱵᱚ ᱯᱚᱥᱪᱤᱢ ᱵᱚᱝᱜᱚ ᱨᱮ ᱯᱷᱮᱠ ST ᱧᱮᱞᱚᱜ ᱠᱟᱱᱟ, ᱛᱟᱛᱮ ᱟᱵᱚᱨᱮᱱ ᱧᱮᱞ ᱟᱠᱟᱫ ᱠᱚᱣᱟ ᱵᱚᱱ ᱢᱟᱦᱟᱛᱚ ᱥᱮ ᱚᱱᱠᱟᱱ ᱠᱚ ᱟᱨᱚ ᱮᱴᱟᱜ ᱥᱚᱢᱯᱨᱚᱫᱟᱭ ᱱᱤᱝᱠᱟ ᱵᱤᱱᱟᱹ ᱩᱱᱠᱩ ᱛᱟᱹᱞᱤᱠᱟ ᱵᱷᱩᱠᱛᱚ, ᱢᱟᱱᱮ ᱥᱤᱰᱩᱞ ᱨᱮ ᱵᱟᱹᱱᱩᱜ ᱟᱠᱟᱫ ᱠᱚᱣᱟ 40ᱴᱤ, ᱡᱟᱦᱟᱸ ᱛᱤᱱᱟᱹᱜ ᱟᱵᱚ ᱯᱚᱥᱪᱤᱢ ᱵᱚᱝᱜᱚ ᱨᱮ ᱥᱮ ᱵᱷᱟᱨᱚᱛ ᱵᱚᱨᱥᱚ ᱨᱮ ᱢᱮᱱᱟᱜ ᱟᱠᱟᱫ ᱠᱚᱣᱟ ST ᱥᱩᱪᱤ ᱨᱮ, ᱮᱱᱛᱮ ᱨᱮᱦᱚᱸ ᱮᱴᱟᱜ ᱠᱚ ᱡᱟᱹᱛᱤ ᱠᱚ ᱵᱚᱞᱚᱜ ᱠᱟᱱᱟ᱾ ᱟᱨ ᱯᱨᱚᱠᱟᱥᱥᱚ ᱟᱵᱚ ᱵᱚᱱ ᱧᱮᱞ ᱠᱚᱣᱟ, ᱱᱩᱠᱩ ᱠᱩᱲᱵᱤ ᱠᱚ ᱥᱮ ᱠᱩᱲᱢᱟᱞᱤ ᱠᱚ, ᱱᱩᱠᱩ ᱟᱵᱚ ᱦᱤᱡᱩᱜ ᱠᱟᱱ ᱮᱯᱨᱤᱞ 5 ᱛᱟᱹᱨᱤᱠᱷ, ᱚᱱᱟ ᱞᱟᱹᱜᱤᱫ ᱛᱮ ᱩᱱᱠᱩ ᱵᱚᱱᱫ ᱮᱫᱟ ᱠᱚ, ᱡᱟᱛᱮ ᱟᱞᱮ ST ᱨᱮᱠᱚ ᱥᱟᱹᱢᱤᱞ ᱞᱮᱢᱟ᱾ ᱟᱨ ᱧᱮᱞ ᱠᱟᱱᱟ ᱯᱩᱨᱩᱞᱤᱭᱟᱹ IIT ᱡᱟᱦᱟᱸ ᱯᱚᱨᱤᱠᱠᱷᱟ ᱮᱠᱡᱟᱢ ᱦᱩᱭᱮᱱ ᱫᱚ, ᱟᱞᱮ ᱱᱚᱣᱟ ᱠᱟᱥᱤᱯᱩᱨ ᱛᱷᱟᱱᱟ ᱨᱮᱜᱮ ᱢᱤᱫᱴᱮᱡ ᱤᱛᱤᱥᱨᱤ ᱢᱟᱦᱟᱛᱚ 14 ᱱᱚᱢᱵᱚᱨ ᱮ ᱨᱮᱝᱠ ᱠᱟᱫᱟ᱾ ᱟᱨ ᱯᱩᱱᱭᱟ ᱜᱟᱱ ᱯᱩᱨᱩᱞᱤᱭᱟᱹ ᱡᱮᱞᱟ ᱨᱮ ᱱᱩᱠᱩ ᱠᱚ ᱨᱮᱝᱠ ᱠᱟᱫᱟ, ᱱᱚᱣᱟ ᱵᱷᱟᱹᱞᱤ ᱠᱚ ᱨᱮᱝᱠ ᱠᱟᱫᱟ ᱱᱚᱣᱟ IIT ᱨᱮ᱾ ᱱᱩᱠᱩ ᱡᱩᱫᱤ ᱠᱚ ᱵᱚᱞᱚᱜᱼᱟ, ᱱᱩᱠᱩ ᱠᱩᱲᱵᱤ ᱥᱚᱢᱯᱨᱚᱫᱟᱭ, ᱛᱟᱦᱚᱞᱮ ᱟᱵᱚ ᱥᱟᱱᱛᱟᱲ ᱫᱚ ᱚᱠᱟ ᱥᱮᱫ ᱡᱮᱵᱚᱱ ᱟᱫ ᱪᱟᱵᱟᱜᱼᱟ᱾ ᱱᱩᱠᱩ ᱜᱩᱞᱜᱩᱞᱤᱭᱟᱹ ᱞᱮᱠᱟ ᱟᱵᱚ ᱢᱟᱱᱮ ᱠᱳᱱᱳ ᱢᱟᱱᱮ ᱱᱤᱥᱟᱹᱱ ᱜᱮ ᱵᱟᱵᱚᱱ ᱧᱟᱢᱟ᱾ ᱚᱱᱟ ᱦᱚᱛᱮᱡ ᱛᱮ ᱚᱸᱰᱮ ᱡᱟᱦᱟᱸ 31 ᱢᱟᱨᱪ ᱚᱸᱰᱮ ᱢᱤᱫᱩᱱ ᱦᱩᱭᱩᱜ ᱠᱟᱱᱟ, ᱚᱱᱟ ᱡᱷᱟᱢᱮᱞᱟ ᱦᱩᱭᱩᱜ ᱠᱟᱱᱟ, ᱱᱚᱣᱟ ᱠᱚ ᱢᱟᱱᱮ ᱮᱢᱚᱱ ᱵᱷᱟᱵᱽᱛᱮ ᱱᱚᱰᱮ ᱯᱨᱚᱪᱟᱨ ᱦᱩᱭᱩᱜ ᱠᱟᱱᱟ, ᱯᱩᱨᱩᱞᱤᱭᱟᱹ ᱥᱮ ᱯᱩᱨᱩᱞᱤᱭᱟᱹ ᱵᱟᱦᱮᱨ ᱥᱟᱱᱟᱢ ᱟᱹᱫᱤᱵᱟᱹᱥᱤ ᱜᱟᱶᱛᱟ ᱚᱸᱰᱮ ᱪᱟᱞᱟᱜ ᱟᱠᱚ ᱟᱨ ᱚᱸᱰᱮ ᱠᱚ ᱯᱨᱚᱠᱟᱥᱟ ᱡᱮ ᱠᱩᱲᱵᱩ ᱠᱚ ᱥᱮ ᱱᱚᱰᱮ ᱟᱹᱫᱤᱵᱟᱹᱥᱤ ᱫᱚ ᱵᱟᱠᱚ ᱵᱚᱞᱚᱜ ᱢᱟ᱾ ᱮᱠᱵᱟᱨᱮ ᱱᱩᱠᱩ ᱫᱚ ᱟᱵᱚ ᱵᱚᱱ ᱧᱮᱞ ᱠᱟᱫᱟ ᱨᱟᱡᱽᱱᱳᱭᱛᱤᱠ ᱵᱷᱟᱵᱽᱛᱮ, ᱚᱨᱛᱷᱚᱱᱳᱭᱛᱤᱠ ᱵᱷᱟᱵᱽᱛᱮ ᱥᱟᱵᱚᱞᱚᱢᱵᱤ ᱜᱮᱭᱟ ᱠᱚ, ᱪᱤᱠᱟᱹ ᱛᱮᱠᱚ ᱵᱚᱞᱚ ᱫᱟᱲᱮᱭᱟᱜᱼᱟ? ᱠᱟᱨᱚᱱ ᱢᱤᱫᱴᱮᱱ ST ᱵᱚᱞᱚᱜ ᱠᱚᱨᱛᱮ ᱜᱮᱞᱮ ᱢᱤᱫᱴᱮᱱ ᱠᱨᱟᱭᱴᱮᱨᱤᱭᱟ ᱫᱚᱨᱠᱟᱨ ᱢᱮᱱᱟᱜᱼᱟ, 13ᱴᱤ ᱠᱨᱟᱭᱴᱮᱨᱤᱭᱟ᱾ ᱱᱩᱠᱩ 13ᱴᱤ ᱠᱨᱟᱭᱴᱮᱨᱤᱭᱟ ᱢᱤᱫᱴᱮᱱ ᱦᱚᱸ ᱠᱨᱟᱭᱴᱮᱨᱤᱭᱟ ᱵᱟᱹᱱᱩᱜ ᱛᱟᱠᱚᱣᱟ᱾ ᱟᱵᱚ ᱵᱚᱱ ᱧᱮᱞ ᱠᱟᱜ ᱠᱚᱣᱟ ᱵᱟᱢᱲᱮᱭᱟᱜ ᱛᱟᱭᱚᱢ ᱛᱟᱭᱚᱢ ᱛᱮᱠᱚ ᱜᱚᱭᱚᱱ ᱵᱟᱲᱟᱭᱮᱫ ᱠᱟᱱᱟ, ᱩᱱᱠᱩ ᱪᱤᱠᱟᱹ ᱛᱮᱠᱚ ᱟᱹᱫᱤᱵᱟᱹᱥᱤ ᱫᱟᱲᱮᱭᱟᱜᱼᱟ? ᱱᱩᱠᱩ ᱫᱚ ᱟᱵᱚ ᱛᱤᱥ ᱦᱚᱸ ᱵᱟᱵᱚᱱ ᱵᱚᱞᱚ ᱦᱚᱪᱚ ᱟᱠᱚᱣᱟ᱾ ᱟᱵᱚᱣᱟᱜ ᱡᱟᱦᱟᱸ ST ᱡᱩᱲᱩ, ᱚᱱᱟ ᱵᱚᱱ ᱨᱟᱠᱷᱟ ᱫᱚᱦᱚᱭᱟ᱾ ᱡᱟᱦᱟᱸ ᱵᱤ ᱟᱢᱵᱮᱫᱠᱚᱨ ᱟᱵᱚ ᱚᱱᱟᱭ ᱮᱢ ᱟᱠᱟᱫ ᱵᱚᱱᱟ, ᱚᱱᱟ ᱪᱤᱠᱟᱹ ᱛᱮᱵᱚᱱ ᱵᱟᱧᱪᱟᱣᱟ? ᱱᱚᱣᱟ ᱫᱚ ᱟᱵᱚᱣᱟᱜ ᱦᱚᱠ ᱟᱹᱭᱫᱟᱹᱨᱤ ᱠᱟᱱᱟ, ᱥᱟᱱᱟᱢ ᱦᱚᱲᱛᱮ ᱚᱱᱟ ᱵᱚᱱ ᱵᱟᱧᱪᱟᱣᱟ᱾ ᱱᱚᱣᱟ ᱜᱮ ᱟᱞᱮᱭᱟᱜ ᱴᱤᱪᱟᱨ ᱮᱥᱳᱥᱤᱭᱮᱥᱚᱱ ᱥᱮᱱ ᱠᱷᱚᱱ᱾ ᱟᱨ ᱚᱱᱟ ᱥᱚᱝᱜᱚᱴᱷᱚᱱ ᱯᱟᱦᱴᱟ ᱨᱮ ᱟᱞᱮ ᱦᱚᱸ ᱢᱤᱫᱴᱮᱱ ᱥᱚᱝᱜᱚᱴᱷᱚᱱ ᱠᱟᱱᱟᱞᱮ, 17ᱴᱤ ᱥᱚᱝᱜᱚᱴᱷᱚᱱ ᱢᱩᱫᱽᱨᱮ ᱥᱟᱱᱛᱟᱲ ᱴᱤᱪᱟᱨ ᱮᱥᱳᱥᱤᱭᱮᱥᱚᱱ, ᱱᱚᱣᱟ ᱦᱚᱸ ᱟᱞᱮ ᱜᱚᱲᱚ ᱞᱮ ᱢᱮᱱᱟᱜ ᱞᱮᱭᱟ᱾ ᱥᱟᱱᱟᱢ ᱠᱤᱪᱷᱩ ᱫᱮᱠᱷᱵᱷᱟᱞ ᱞᱮ ᱠᱚᱨᱟᱣᱮᱫᱼᱟ ᱟᱨ ᱪᱤᱠᱟᱹᱛᱮ ᱥᱟᱠᱥᱮᱥᱚᱜᱼᱟ, ᱚᱱᱟ ᱞᱟᱹᱜᱤᱫ ᱥᱟᱱᱟᱢ ᱦᱚᱲ ᱱᱚᱰᱮ ᱞᱮ ᱱᱮᱣᱛᱟᱭᱮᱫ ᱠᱚᱣᱟ᱾ ᱫᱮᱞᱟᱝ ᱚᱸᱰᱮ RSA ᱢᱚᱭᱫᱟᱱ ᱯᱩᱨᱩᱞᱤᱭᱟᱹ ᱥᱤᱢᱩᱞᱤᱭᱟᱹ ᱴᱟᱺᱰᱤ ᱨᱮ ᱚᱸᱰᱮ ᱟᱵᱚ ᱵᱤᱨᱩᱫᱷ ᱵᱚᱱ ᱥᱚᱫᱚᱨᱟ᱾ ᱡᱟᱦᱟᱸ ᱛᱤᱱᱟᱹᱜ ST ᱠᱚ ᱵᱚᱞᱚᱜ ᱠᱟᱱᱟ ᱥᱮ ᱠᱩᱲᱵᱤ ᱠᱚ ᱵᱚᱞᱚᱜ ᱞᱟᱹᱜᱤᱫᱚᱜ ᱠᱟᱱᱟ, ᱩᱱᱠᱩ ᱵᱤᱨᱩᱫᱷ ᱨᱮ ᱦᱩᱞᱥᱟᱹᱭ ᱵᱚᱱ ᱮᱦᱚᱵᱟ᱾ ᱱᱚᱣᱟ ᱫᱚ ᱫᱤᱛᱤᱭᱚ ᱦᱩᱞ ᱞᱮ ᱜᱷᱳᱥᱚᱱᱟ ᱟᱠᱟᱫᱟ᱾ ᱢᱟ ᱮᱱᱠᱷᱟᱱ ᱜᱚᱢᱠᱮ, ᱟᱹᱰᱤ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾